ᱥᱮᱴᱮᱨ ᱠᱟᱱᱟ ᱱᱚᱜᱼᱚᱭ ᱚᱠᱟ ᱫᱚ ᱴᱷᱩᱢᱠᱩᱵᱩᱲᱤ ᱠᱚ ᱢᱮᱛᱟᱜ ᱠᱟᱱᱟ, ᱢᱮᱱᱠᱷᱟᱱ ᱛᱤᱦᱤᱧ ᱫᱚ ᱥᱮᱛᱟᱜ ᱠᱷᱚᱱ ᱡᱟᱦᱟᱸ ᱫᱚ ᱵᱷᱳᱴ ᱠᱚ ᱮᱢᱟ ᱛᱤᱦᱤᱧ ᱚᱠᱟᱴᱟᱜ ᱫᱚ ᱩᱯᱚᱱᱤᱨᱵᱟᱪᱚᱱ ᱞᱟᱹᱜᱤᱫ ᱛᱮ, ᱢᱮᱱᱠᱷᱟᱱ ᱛᱤᱦᱤᱧ ᱱᱚᱰᱮ ᱵᱤᱯᱤᱮᱯᱷ ᱫᱚᱞ ᱨᱮᱱ ᱡᱟᱦᱟᱸ ᱫᱚ ᱥᱩᱵᱫᱷᱚ ᱵᱚᱥᱩᱢᱚᱛᱟᱨᱤ ᱢᱮᱱᱟᱭᱟ, ᱢᱮᱱᱠᱷᱟᱱ ᱱᱤᱛᱚᱜ ᱱᱩᱭ ᱵᱷᱳᱴ ᱮ ᱮᱢ ᱠᱮᱫᱟ, ᱡᱟᱦᱟᱸ ᱫᱚ ᱱᱤᱛᱚᱜ 172 ᱩᱱᱤᱭᱟᱜ ᱥᱮᱱᱴᱟᱨ ᱡᱟᱦᱟᱸ ᱫᱚ ᱢᱮᱱᱟᱜ ᱛᱟᱭᱟ, ᱢᱮᱱᱠᱷᱟᱱ ᱚᱸᱰᱮ ᱮᱢ ᱠᱮᱫᱟᱭ᱾ ᱢᱮᱱᱠᱷᱟᱱ ᱱᱤᱛᱚᱜ ᱱᱩᱭ ᱥᱚᱸᱜᱮ ᱛᱷᱚᱲᱟᱧ ᱜᱟᱯᱟᱞᱢᱟᱨᱟᱜᱼᱟ, ᱛᱤᱱᱟᱹᱜ ᱜᱟᱱ ᱛᱮ ᱱᱩᱭ ᱡᱤᱛᱠᱟᱹᱨᱚᱜ ᱨᱮᱭᱟᱜ ᱢᱤᱫᱴᱮᱱ ᱥᱚᱢᱵᱷᱚᱵᱚᱱᱟ ᱢᱮᱱᱟᱜ ᱛᱟᱭᱟ, ᱥᱮ ᱱᱚᱣᱟ ᱤᱫᱤ ᱠᱟᱛᱮ ᱪᱮᱫ ᱮ ᱢᱮᱱ ᱠᱮᱭᱟ᱾ ᱟᱫᱚ ᱛᱤᱦᱤᱧ ᱱᱚᱰᱮ ᱟᱨᱦᱚᱸ ᱦᱤᱡᱩᱜ ᱨᱮᱜᱮ ᱢᱮᱱᱟᱜ ᱠᱚᱣᱟ, ᱞᱟᱜᱟᱛᱟᱨ ᱦᱤᱡᱩᱜ ᱨᱮᱜᱮ ᱢᱮᱱᱟᱜ ᱠᱚᱣᱟ, ᱢᱮᱱᱠᱷᱟᱱ ᱱᱤᱛᱚᱜ ᱱᱩᱭ ᱥᱚᱸᱜᱮ ᱛᱷᱚᱲᱟᱧ ᱜᱟᱯᱟᱞᱢᱟᱨᱟᱣᱟ, ᱵᱟᱲᱟᱭ ᱦᱚᱪᱚ ᱯᱮᱭᱟᱹᱧ ᱱᱩᱭ ᱪᱮᱫ ᱮ ᱢᱮᱱᱫᱟ᱾ ᱟᱨ ᱱᱤᱛᱤᱧ ᱠᱩᱞᱤᱭᱮᱭᱟ, ᱱᱤᱭᱟᱹ ᱫᱚ ᱠᱮᱱᱰᱤᱰᱮᱴ ᱤᱧ ᱪᱟᱞᱟᱜᱼᱟ, ᱡᱟᱦᱟᱸᱭ ᱫᱚ ᱥᱚᱵᱫᱚ ᱵᱚᱥᱩᱢᱚᱛᱟᱨᱤ ᱢᱮᱱᱟᱭᱟ, ᱱᱩᱭᱤᱧ ᱠᱩᱞᱤᱭᱮᱭᱟ ᱪᱮᱫ ᱮ ᱢᱮᱱ ᱠᱮᱭᱟ ᱛᱮᱦᱮᱧ᱾ ᱟᱨ ᱱᱩᱭ ᱴᱷᱮᱱ ᱪᱟᱞᱟᱜ ᱨᱮᱭᱟᱜ ᱤᱧ ᱠᱩᱨᱩᱢᱩᱴᱩᱭᱟ᱾ ᱟᱨ ᱟᱫᱚ ᱢᱮᱱ ᱠᱮᱭᱟ ᱛᱮᱦᱮᱧ ᱱᱤᱛ ᱜᱮ ᱮᱢ ᱟᱠᱟᱫᱼᱟ ᱵᱷᱳᱴ᱾ আহ, কি ক'ব ছাৰ, যিহেতু আপুনি ভোট প্ৰদান কৰিলে? হয়, মই ভোট দিলোঁ, নিজৰ কাৰণে ভোট দিলোঁ আজি প্ৰথমবাৰ জীৱনত। বহুত ভাল লাগিছে নিজৰ কাৰণে ভোট দি পেলাই। আৰু ৰাইজক মই আহ্বান কৰিছোঁ, সকলো ৰাইজ ওলাই আহক, ভোটবিলাক নষ্ট কৰিব নালাগে। এইটো মানে সাংবিধানিক এটা, কি কয়, এইটো অধিকাৰ সাব্যস্ত কৰিব লাগে। নিজৰ পচন্দৰ কেণ্ডিডেটক ৰাইজে ভোট দিয়ক, সেইটো মই আহ্বান কৰিছোঁ। ᱟᱨ ᱱᱩᱭ ᱱᱚᱣᱟ ᱜᱮ ᱢᱮᱱᱫᱟ ᱡᱮ ᱱᱤᱛᱚᱜ ᱡᱚᱛᱚ ᱦᱚᱲ ᱟᱵᱚᱱ ᱠᱚ ᱥᱮ ᱡᱚᱛᱚ ᱦᱚᱲ ᱱᱮᱦᱚᱨ ᱠᱚ ᱠᱟᱱᱟ ᱡᱮᱢᱚᱱ ᱱᱤᱭᱟᱹ ᱫᱷᱟᱣ ᱢᱚᱡᱽ ᱢᱚᱡᱽ ᱛᱮ ᱡᱤᱛᱠᱟᱹᱨᱚᱜᱼᱟ, ᱥᱮ ᱟᱹᱰᱤ ᱰᱷᱮᱨ ᱚᱱᱠᱟᱱᱟᱜ ᱢᱤᱫᱴᱮᱱ ᱟᱥ ᱢᱮᱱᱟᱜ ᱛᱟᱭᱟ, ᱪᱮᱫᱟᱜ ᱡᱮ ᱱᱩᱭ ᱦᱚᱸ ᱡᱚᱛᱷᱮᱥᱴᱚ ᱢᱤᱫᱴᱮᱱ ᱢᱟᱨᱮ ᱤᱭᱟᱹ ᱠᱟᱱ, ᱜᱟᱹᱠᱷᱩᱲ ᱞᱤᱰᱟᱨ ᱠᱟᱱ ᱜᱮᱭᱟ᱾ ᱟᱫᱚ আজি কিমান ব্যৱধানত আপুনি জিকিব বুলি আশাবাদী, কি ক'ব? সেইটো আজি নোকোৱাটোৱেই ভাল নেকি? আজি এইটো ক'লে ডাইৰেক্ট কেম্পেইনিং নিচিনা হ'ব, বহুত ধৰণৰ কথা আহি যাব। 23 তাৰিখলৈ ৰখিব লাগিব, 23ত কাউণ্টিং হ'ব, সেইদিনাখন ৰিজাল্টটো পাই যাব। ঠিক আছে। ᱱᱚᱣᱟ ᱠᱟᱛᱷᱟᱭ ᱢᱮᱱᱫᱟ ᱱᱤᱛᱚᱜ ᱚᱱᱟ ᱵᱷᱳᱴ ᱠᱮᱢᱯᱤᱝ ᱞᱮᱠᱟ ᱦᱩᱭᱩᱜᱼᱟ ᱢᱮᱱ ᱠᱟᱛᱮ ᱩᱱᱤ ᱱᱚᱣᱟ ᱠᱟᱛᱷᱟᱭ ᱢᱮᱱᱫᱟ, ᱚᱱᱟ ᱫᱚ ᱵᱟᱭ ᱨᱚᱲ ᱮᱫᱟ, ᱢᱮᱱᱠᱷᱟᱱ ᱮᱱᱦᱚᱸ ᱩᱱᱤᱭᱟᱜ ᱯᱟᱹᱛᱭᱟᱹᱣ ᱢᱮᱱᱟᱜ ᱛᱟᱭᱟ ᱡᱮ ᱱᱤᱭᱟᱹ ᱫᱷᱟᱣ ᱚᱠᱟᱴᱟᱜ ᱫᱚ, ᱱᱚᱣᱟ ᱚᱠᱟᱴᱟᱜ ᱫᱚ ᱩᱯᱚᱱᱤᱨᱵᱟᱪᱚᱱ ᱨᱮ ᱩᱱᱤ ᱟᱹᱰᱤ ᱢᱚᱡᱽ ᱵᱷᱟᱵᱽᱛᱮ ᱡᱤᱛᱠᱟᱹᱨᱚᱜᱼᱟ ᱢᱮᱱᱛᱮ ᱟᱥ ᱢᱮᱱᱟᱜ ᱛᱟᱭᱟ᱾ ᱢᱮᱱᱠᱷᱟᱱ ᱡᱚᱛᱚ ᱦᱚᱲᱮ ᱱᱮᱦᱚᱨ ᱠᱚ ᱠᱟᱱᱟ ᱡᱮᱢᱚᱱ ᱢᱚᱡᱽ ᱱᱟᱯᱟᱭ ᱛᱮ ᱛᱮᱦᱮᱧᱟᱜ ᱫᱤᱱ ᱫᱚ ᱯᱟᱨᱚᱢ ᱪᱟᱞᱟᱜ ᱢᱟ᱾ ᱟᱫᱚ ᱱᱚᱣᱟ ᱤᱫᱤ ᱠᱟᱛᱮ ᱟᱨᱦᱚᱸ ᱱᱚᱰᱮ ᱛᱷᱚᱲᱟᱧ ᱧᱮᱞ ᱦᱚᱪᱚ ᱯᱮᱭᱟ ᱱᱚᱜᱼᱚ ᱱᱚᱣᱟ ᱫᱨᱤᱥᱥᱚ, ᱱᱚᱣᱟ ᱥᱮᱱᱴᱟᱨ ᱡᱟᱦᱟᱸ ᱫᱚ ᱱᱚᱛᱮ ᱡᱟᱦᱟᱸ ᱫᱚ ᱚᱸᱰᱮ ᱧᱮᱞᱚᱜ ᱠᱟᱱ ᱛᱟᱭᱟ, ᱟᱨ ᱚᱠᱟᱴᱟᱜ ᱫᱚ ᱱᱩᱭᱟᱜ ᱯᱳᱞᱤᱝ ᱥᱴᱮᱥᱚᱱ, ᱚᱱᱟ ᱯᱳᱞᱤᱝ ᱥᱴᱮᱥᱚᱱ ᱫᱚ 172 ᱥᱮᱱᱴᱟᱨ ᱠᱟᱱ ᱛᱟᱭᱟ᱾ ᱱᱚᱣᱟ ᱜᱮ ᱱᱚᱰᱮ ᱮᱢ ᱟᱠᱟᱫᱼᱟᱭ ᱥᱮᱛᱟᱜ ᱵᱮᱲᱟ ᱨᱮ, ᱡᱚᱛᱚ ᱠᱷᱚᱱ ᱢᱟᱲᱟᱝ ᱨᱮ ᱱᱚᱰᱮ ᱮᱢ ᱟᱠᱟᱫᱼᱟᱭ᱾ ᱟᱨ ᱮᱢ ᱠᱟᱛᱮᱫ ᱱᱩᱭ ᱟᱨ ᱟᱡ ᱨᱮᱱ ᱥᱚᱸᱜᱮ ᱠᱚ ᱢᱮᱱᱟᱜ ᱠᱚᱣᱟ, ᱟᱹᱰᱤᱜᱟᱱ ᱦᱚᱲ ᱜᱮ ᱢᱮᱱᱟᱜ ᱠᱚᱣᱟ᱾ ᱟᱨ ᱱᱚᱛᱮ ᱤᱧ ᱥᱮᱫ ᱤᱭᱟᱹ ᱢᱮ, ᱟᱹᱰᱤᱜᱟᱱ ᱦᱚᱲ ᱢᱮᱱᱟᱜ ᱠᱚᱣᱟ, ᱢᱮᱱᱠᱷᱟᱱ ᱱᱤᱛᱚᱜ ᱟᱨᱚ ᱦᱤᱡᱩᱜ ᱛᱮᱜᱮ ᱢᱮᱱᱟᱜ ᱠᱚᱣᱟ᱾ ᱢᱮᱱᱠᱷᱟᱱ ᱟᱨ ᱡᱟᱭᱜᱟ ᱡᱟᱭᱜᱟ ᱛᱮ ᱪᱟᱞᱟᱜᱼᱟ, ᱡᱟᱭᱜᱟ ᱡᱟᱭᱜᱟ ᱛᱮ ᱱᱚᱣᱟ ᱟᱨᱚ ᱚᱱᱠᱟᱜᱮ ᱯᱨᱚᱛᱮᱠᱴᱤ ᱥᱮᱱᱴᱟᱨ ᱩᱱᱤ ᱵᱷᱤᱡᱤᱴᱟᱭ, ᱧᱮᱞᱟᱭ᱾ ᱚᱸᱰᱮ ᱪᱮᱫ ᱞᱮᱠᱟ ᱪᱟᱞᱟᱜ ᱠᱟᱱᱟ ᱱᱚᱣᱟ ᱤᱭᱟᱹᱛᱮ᱾ ᱢᱮᱱᱠᱷᱟᱱ ᱵᱟᱭ ᱢᱮᱱ ᱞᱮᱫᱟ ᱡᱮ ᱤᱧ ᱱᱤᱱᱟᱹᱜ ᱵᱷᱳᱴ ᱛᱤᱧ ᱡᱤᱛᱠᱟᱹᱨᱚᱜᱼᱟ, ᱠᱟᱨᱚᱱ ᱚᱱᱟ ᱫᱚᱭ ᱢᱮᱱ ᱠᱮᱫᱟ 23 ᱱᱚᱵᱷᱮᱢᱵᱚᱨ ᱜᱮ ᱚᱱᱟ ᱫᱚ ᱦᱟᱸᱜ ᱵᱩᱡᱷᱟᱹᱣ ᱧᱟᱢ ᱠᱚ ᱛᱤᱱᱟᱹᱜ ᱛᱤᱧ ᱡᱤᱛᱠᱟᱹᱨᱚᱜ ᱠᱟᱱᱟ ᱢᱮᱱᱛᱮ᱾ ᱟᱫᱚ ᱛᱮᱦᱮᱧ ᱱᱚᱰᱮᱧ ᱥᱮᱴᱮᱨ ᱞᱮᱱᱟ ᱟᱨ ᱟᱥᱟᱢ ᱯᱚᱱᱚᱛ ᱪᱤᱨᱟᱝ ᱡᱮᱞᱟ, ᱚᱨᱡᱩᱱ ᱴᱩᱰᱩ, ᱴᱨᱟᱭᱤᱵᱽ ᱴᱤᱵᱷᱤ, ᱠᱮᱢᱮᱨᱟᱢᱮᱱ ᱨᱚᱵᱤᱨᱟᱢ ᱢᱟᱨᱰᱤ᱾